ᱦᱟᱭ ᱦᱮᱞᱳ ᱥᱟᱱᱟᱢ ᱜᱟᱛᱮ ᱠᱚ, ᱡᱚᱦᱟᱨ ᱜᱮ ᱛᱟᱵᱚ᱾ ᱤᱧ ᱜᱮ ᱯᱷᱟᱹᱜᱩ ᱠᱤᱥᱠᱩ, ᱟᱨ ᱛᱮᱦᱮᱧᱟᱜ ᱵᱞᱚᱜ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱚ ᱜᱟᱛᱮ ᱠᱚ, ᱟᱥᱟᱭᱟᱹᱧ ᱟᱯᱮ ᱥᱟᱱᱟᱢ ᱠᱚ ᱵᱮᱥ ᱨᱮᱯᱮ ᱛᱟᱦᱮᱱᱟ, ᱟᱨ ᱤᱧ ᱦᱚᱸ ᱵᱮᱥ ᱨᱮᱜᱮ ᱢᱤᱱᱟᱹᱧᱟ ᱛᱟᱵᱚ᱾ ᱛᱚ ᱜᱟᱛᱮ ᱠᱚ, ᱛᱮᱦᱮᱧᱟᱜ ᱵᱞᱚᱜ ᱨᱮᱫᱚ ᱟᱹᱰᱤ ᱫᱤᱱᱤᱧ ᱫᱮᱠᱷᱟᱣᱟᱫ ᱯᱮ ᱛᱟᱦᱮᱱ, ᱟᱞᱮᱭᱟᱜ ᱵᱟᱲᱜᱮ ᱨᱮ ᱟᱹᱰᱤ ᱞᱮᱠᱟᱱ ᱫᱟᱨᱮ ᱠᱚ ᱨᱚᱦᱚᱭ ᱟᱠᱟᱱᱟ᱾ ᱛᱚ ᱵᱷᱟᱹᱵᱤ ᱠᱮᱜᱼᱟᱹᱧ ᱛᱮᱦᱮᱧ ᱡᱟᱦᱟᱱᱟᱜ ᱚᱱᱠᱟ ᱯᱞᱟᱱ ᱵᱟᱹᱱᱩᱜᱼᱟ ᱡᱚᱴᱟᱣ ᱠᱚ ᱥᱟᱞᱟᱜ᱾ ᱛᱚ ᱟᱹᱰᱤ ᱫᱤᱱᱤᱧ ᱫᱮᱠᱷᱟᱣᱟᱫ ᱯᱮ ᱛᱟᱦᱮᱱ ᱵᱟᱲᱜᱮ ᱨᱮᱱᱟᱜ ᱡᱚ ᱠᱚ, ᱫᱟᱨᱮ ᱠᱚ᱾ ᱛᱚ ᱛᱮᱦᱮᱧ ᱚᱱᱟᱜᱤᱧ ᱫᱮᱠᱷᱟᱣ ᱟᱯᱮ ᱛᱟᱵᱚᱱ᱾ ᱡᱟᱦᱟᱸᱭ ᱠᱚ ᱤᱧ ᱥᱟᱞᱟᱜ ᱯᱩᱨᱟᱹ ᱜᱮ ᱠᱟᱱᱮᱠᱴᱮᱰ ᱢᱮᱱᱟᱜ ᱯᱮᱭᱟ, ᱛᱚ ᱩᱱᱠᱩ ᱰᱮᱯᱷᱤᱱᱮᱴᱞᱤ ᱩᱭᱦᱟᱹᱨ ᱛᱟᱦᱮᱸ ᱠᱚᱜᱼᱟ ᱢᱟᱲᱟᱝ ᱟᱜ ᱵᱷᱤᱰᱤᱭᱳ ᱧᱮᱞ ᱠᱟᱛᱮ᱾ ᱛᱚ ᱚᱱᱟᱜᱤᱧ ᱫᱮᱠᱷᱟᱣ ᱟᱯᱮᱭᱟ ᱛᱟᱵᱚᱱ᱾ ᱟᱨ ᱛᱮᱦᱮᱧ ᱫᱚ ᱟᱞᱮ ᱥᱮᱫ ᱫᱚ ᱟᱹᱰᱤ ᱡᱳᱨᱮ ᱫᱟᱜ ᱡᱟᱹᱯᱩᱫ ᱠᱮᱜᱼᱟ ᱛᱟᱵᱚᱱ ᱜᱟᱛᱮ ᱠᱚ, ᱦᱮᱸ ᱪᱮ᱾ ᱟᱯᱮ ᱥᱮᱫᱟᱜ ᱫᱟᱜ ᱡᱟᱹᱯᱩᱫ ᱠᱷᱚᱵᱚᱨ ᱠᱚ ᱞᱟᱹᱭ ᱢᱟ, ᱪᱟᱥ ᱫᱤᱱ ᱠᱟᱛᱷᱟ ᱠᱟᱱᱟ᱾ ᱛᱚ ᱫᱮᱞᱟ ᱵᱚᱱ ᱧᱮᱞᱟ, ᱵᱟᱲᱜᱮ ᱠᱚᱨᱮ ᱟᱹᱰᱤ ᱞᱮᱠᱟᱱ ᱫᱟᱨᱮ ᱨᱚᱦᱚᱭ ᱦᱩᱭ ᱠᱟᱱᱟ᱾ ᱰᱩᱝᱨᱤ ᱵᱟᱲᱜᱮ ᱱᱟᱦᱟᱜ ᱱᱚᱣᱟ ᱫᱚᱧ ᱦᱮᱡ ᱟᱠᱟᱱᱟ ᱛᱟᱵᱚᱱ᱾ ᱞᱟᱸᱜᱟ ᱫᱷᱟᱨᱟᱧ ᱨᱚᱲ ᱠᱟᱱᱟ, ᱰᱩᱝᱨᱤᱧ ᱨᱟᱠᱟᱵ ᱮᱱᱟ ᱥᱮ, ᱛᱟᱲᱟᱝ ᱧᱚᱜ ᱜᱮᱭᱟ᱾ ᱱᱚᱣᱟ ᱰᱩᱝᱨᱤ ᱪᱮᱛᱟᱱ ᱠᱷᱚᱱ ᱵᱷᱤᱭᱩ ᱠᱚᱧ ᱫᱮᱠᱷᱟᱣ ᱧᱚᱜ ᱟᱯᱮ ᱠᱟᱱᱟ ᱛᱟᱵᱚᱱ᱾ ᱟᱞᱮ ᱥᱮᱫ ᱢᱟ ᱵᱩᱨᱩ ᱫᱤᱥᱚᱢ, ᱵᱟᱰᱟᱭ ᱜᱮᱭᱟᱵᱚᱱ᱾ ᱦᱟᱱᱮ ᱦᱟᱱᱟ ᱡᱟᱦᱟᱸ ᱩᱥᱩᱞ ᱧᱮᱞᱚᱜ ᱠᱟᱱᱟ ᱪᱮ ᱵᱩᱨᱩ, ᱨᱟᱝᱲᱤ ᱵᱩᱨᱩ ᱠᱚ ᱢᱮᱛᱟ ᱠᱟᱜᱼᱟ ᱛᱟᱵᱚᱱ, ᱦᱮᱸ ᱪᱮ᱾ ᱥᱟᱺᱜᱤᱧ ᱠᱚᱨᱮ ᱱᱟᱦᱟᱜ ᱡᱟᱦᱟᱸᱭ ᱠᱚ ᱵᱟᱵᱚᱱ ᱵᱟᱲᱟᱭᱟ, ᱟᱸᱡᱚᱢ ᱟᱠᱟᱫ ᱵᱚᱱ ᱨᱟᱝᱲᱤ ᱵᱩᱨᱩ ᱢᱮᱱᱛᱮ, ᱚᱱᱮ ᱚᱱᱟᱜᱮ ᱨᱟᱝᱲᱤ ᱵᱩᱨᱩ ᱫᱚᱠᱚ ᱢᱮᱛᱟ ᱠᱟᱜ ᱠᱟᱱᱟ ᱛᱟᱵᱚᱱ᱾ ᱱᱚᱜᱼᱚ ᱱᱚᱣᱟ ᱜᱮ ᱱᱟᱦᱟᱜ ᱛᱟᱵᱚᱱ ᱵᱟᱲᱜᱮ ᱫᱚ᱾ ᱡᱷᱟᱹᱱᱴᱤ ᱠᱚ ᱵᱷᱤᱸᱫᱟᱹᱲ ᱟᱠᱟᱱᱟ, ᱵᱟᱹᱧ ᱨᱤᱯᱮᱭᱟᱨ ᱫᱟᱲᱮᱭᱟᱜ ᱠᱟᱱᱟ ᱛᱟᱵᱚᱱ ᱦᱟᱯᱮ᱾ ᱟᱹᱰᱤ ᱵᱤᱡᱤ ᱫᱷᱟᱨᱟ ᱠᱚᱲᱟ ᱠᱟᱹᱱᱟᱹᱧ ᱛᱚ, ᱵᱟᱹᱧ ᱨᱤᱯᱮᱭᱟᱨ ᱫᱟᱲᱮᱭᱟᱜ ᱠᱟᱱᱟ ᱛᱟᱵᱚᱱ᱾ ᱛᱚ ᱫᱟᱨᱮ ᱠᱚ ᱛᱤᱱᱟᱹᱜ ᱵᱟᱧᱪᱟᱣ ᱠᱟᱱᱟ, ᱫᱮᱞᱟ ᱚᱱᱟ ᱜᱮᱵᱚᱱ ᱧᱮᱞ ᱧᱚᱜᱟ ᱛᱮᱦᱮᱧ ᱫᱚ᱾ ᱱᱚᱜᱼᱚ ᱱᱚᱣᱟ ᱠᱚᱨᱮ ᱞᱟ ᱦᱚᱪᱚ ᱠᱟᱱᱟ᱾ ᱟᱨ ᱠᱟᱹᱡ ᱡᱟᱹᱯᱩᱫ ᱫᱤᱱ ᱥᱮᱴᱮᱨ ᱞᱮᱱᱠᱷᱟᱱ ᱱᱚᱣᱟ ᱠᱚᱨᱮ ᱨᱚᱦᱚᱭ ᱨᱮᱱᱟᱜ ᱯᱞᱟᱱ ᱢᱮᱱᱟᱜᱼᱟ ᱛᱟᱵᱚᱱ᱾ ᱟᱹᱰᱤᱜᱟᱱ ᱫᱟᱨᱮ, ᱟᱹᱰᱤᱜᱟᱱ ᱵᱷᱮᱞᱩᱭᱮᱵᱚᱞ ᱫᱟᱨᱮ ᱠᱚ ᱨᱚᱦᱚᱭ ᱦᱩᱭ ᱞᱮᱱᱟ᱾ ᱟᱫᱷᱟᱱ ᱫᱚ ᱜᱚᱡ ᱮᱱᱟ, ᱟᱫᱷᱟᱱ ᱫᱚ ᱠᱩᱢᱵᱽᱲᱩ ᱦᱚᱸᱠᱚ ᱠᱩᱢᱵᱽᱲᱩ ᱠᱮᱜᱼᱟ ᱛᱟᱵᱚᱱ᱾ ᱟᱨ ᱱᱚᱜᱼᱚ ᱱᱚᱣᱟ ᱠᱚᱫᱚ ᱵᱟᱧᱪᱟᱣ ᱢᱮᱱᱟᱜᱼᱟ, ᱢᱮᱨᱟᱞ ᱫᱟᱨᱮ ᱠᱟᱱᱟ᱾ ᱱᱚᱰᱮ ᱜᱷᱟᱱᱴᱟᱲ ᱫᱟᱨᱮᱧ ᱨᱚᱦᱚᱭ ᱞᱮᱜᱼᱟ, ᱱᱚᱣᱟ ᱫᱚ ᱜᱷᱟᱱᱴᱟᱲ ᱫᱟᱨᱮ ᱠᱟᱱᱟ, ᱵᱟᱧᱪᱟᱣ ᱜᱮᱭᱟ ᱛᱟᱵᱚᱱ, ᱦᱮᱸ ᱪᱮ᱾ ᱟᱨ ᱠᱟᱹᱡ ᱠᱮᱭᱟᱨ ᱤᱫᱤ ᱞᱮᱠᱷᱟᱱ ᱦᱚᱸ ᱵᱷᱟᱹᱜᱤ ᱴᱷᱤᱠ ᱥᱟᱜᱮᱱᱚᱜᱼᱟ᱾ ᱟᱫᱚ ᱠᱮᱭᱟᱨ ᱤᱫᱤ ᱤᱫᱤ ᱛᱮᱜᱮ ᱵᱟᱹᱧ ᱤᱫᱤ ᱫᱟᱲᱮᱭᱟᱜ ᱠᱟᱱᱟ᱾ ᱱᱚᱜᱼᱚ ᱱᱚᱣᱟ ᱠᱚ ᱟᱹᱰᱤ ᱰᱷᱮᱨ ᱞᱟᱦᱟ ᱠᱟᱱᱟ᱾ ᱱᱚᱜᱼᱚᱭ ᱱᱚᱣᱟ ᱜᱚᱴᱟ ᱚᱱᱟ ᱡᱟᱹᱯᱩᱫ ᱫᱤᱱ ᱨᱚᱦᱚᱭ ᱨᱮᱱᱟᱜ ᱯᱞᱟᱱ ᱢᱮᱱᱟᱜᱼᱟ ᱛᱟᱵᱚᱱ᱾ ᱚᱱᱠᱟ ᱟᱨ ᱛᱤᱱᱟᱹᱜ ᱵᱟᱧᱪᱟᱣ ᱠᱟᱱᱟᱧ ᱫᱮᱠᱷᱟᱣ ᱟᱯᱮ ᱠᱟᱱᱟ ᱛᱟᱵᱚᱱ᱾ ᱱᱚᱣᱟ ᱢᱮᱨᱟᱞ ᱫᱟᱨᱮ ᱠᱟᱱᱟ, ᱢᱮᱨᱟᱞ ᱫᱟᱨᱮ ᱵᱟᱧᱪᱟᱣ ᱟᱠᱟᱱ ᱜᱮᱭᱟ᱾ ᱦᱟᱯᱮ ᱛᱤᱥ ᱡᱚᱜ ᱠᱟᱱᱟ ᱛᱟᱵᱚᱱ, ᱞᱟᱹᱴᱩ ᱫᱚ ᱟᱹᱰᱤ ᱜᱟᱱ ᱜᱮ ᱞᱟᱹᱴᱩ ᱤᱫᱤ ᱜᱚᱫ ᱮᱱᱟ᱾ ᱱᱚᱜᱼᱚᱭ ᱛᱟᱨᱟᱝ ᱢᱤᱫᱴᱟᱝ ᱢᱟᱨᱟᱝ ᱩᱛᱟᱹᱨᱟᱜ, ᱱᱚᱜᱼᱚᱭ ᱱᱚᱣᱟ ᱠᱚ᱾ 15ᱴᱤ ᱜᱟᱱ, 20ᱴᱤ ᱜᱟᱱ ᱵᱟᱝ ᱫᱚ ᱯᱟᱠᱷᱟ ᱯᱟᱠᱷᱤ ᱨᱚᱦᱚᱭ ᱞᱮᱱᱟ᱾ ᱮᱠᱷᱚᱱ ᱜᱚᱡ ᱜᱚᱡ ᱛᱮ ᱱᱤᱱᱟᱹᱜ ᱠᱚ ᱥᱟᱨᱮᱡ ᱟᱠᱟᱱᱟ ᱛᱟᱵᱚᱱ᱾ ᱱᱩᱭ ᱢᱤᱫᱴᱟᱝ, ᱱᱩᱭ ᱫᱚ ᱦᱩᱰᱤᱧ ᱦᱚᱯᱚᱱ ᱫᱷᱟᱨᱟ ᱜᱮᱭᱟ, ᱵᱟᱭ ᱦᱟᱨᱟ ᱫᱟᱲᱮᱭᱟᱜ ᱠᱟᱱᱟ᱾ ᱩᱱᱤ ᱯᱩᱨᱟᱹ ᱦᱟᱭᱮᱥᱴ ᱴᱚᱯ ᱢᱟᱨᱟᱝᱤᱡ᱾ ᱛᱤᱥ ᱮᱱᱟᱝ ᱪᱚ ᱡᱚᱜᱼᱟ, ᱦᱟᱯᱮ ᱛᱟᱵᱚᱱ ᱫᱟᱨᱮ ᱨᱚᱦᱚᱭ ᱨᱮᱜᱮ᱾ ᱦᱟᱸᱰᱮᱱᱟᱜ ᱵᱟᱲᱜᱮ ᱨᱮᱱᱟᱜ ᱫᱚ ᱡᱟᱦᱟᱸ ᱰᱟᱹᱲᱤᱢ ᱵᱚ ᱢᱮᱱᱟᱜᱼᱟ, ᱚᱱᱟ ᱫᱚ ᱡᱚ ᱠᱟᱱᱟ᱾ ᱧᱮᱞᱟ ᱱᱟᱦᱟᱜ ᱵᱚᱱ ᱚᱱᱟ ᱦᱚᱸ ᱛᱟᱵᱚᱱ᱾ ᱚᱱᱟ ᱠᱚᱫᱚ ᱩᱞ ᱫᱟᱨᱮ ᱡᱚ ᱵᱟᱲᱟᱜ ᱠᱟᱱᱟ᱾ ᱩᱞ ᱫᱚ ᱡᱚᱢ ᱵᱟᱲᱟᱭᱮᱫ ᱟᱹᱧ ᱱᱮᱥ ᱦᱚᱸ, ᱤᱱᱠᱟᱹ ᱫᱚ ᱡᱚᱢ ᱦᱩᱭ ᱞᱮᱱᱟ, ᱫᱤᱱ ᱠᱟᱞᱚᱢ ᱠᱷᱚᱱ ᱡᱚ ᱮᱦᱚᱵ ᱟᱠᱟᱱᱟ᱾ ᱠᱩᱞᱢᱤ ᱫᱟᱨᱮ ᱠᱟᱱᱟ ᱱᱚᱣᱟ ᱠᱚᱫᱚ ᱛᱟᱵᱚᱱ, ᱡᱚᱜ ᱠᱟᱱᱟ ᱟᱬᱜᱟᱛ ᱠᱷᱚᱱ ᱜᱮ᱾ ᱡᱟᱦᱟᱸ ᱩᱞ ᱫᱚ ᱦᱟᱸᱜ ᱤᱧ ᱡᱚᱢ ᱜᱚᱫ ᱠᱟᱜᱼᱟ, ᱨᱚᱦᱚᱭ ᱨᱮᱱᱟᱜ ᱠᱩᱲᱟᱹᱭ ᱫᱚ ᱦᱟᱸᱜ ᱧᱟᱢ ᱜᱚᱫ ᱟᱠᱟᱱᱟ ᱤᱱᱠᱟᱹ ᱫᱚ᱾ ᱱᱚᱜᱼᱚᱭ ᱱᱚᱣᱟ ᱠᱚ ᱩᱞ ᱚᱱᱠᱟ ᱢᱟᱱᱮ 8-10ᱴᱤ ᱜᱟᱱ ᱨᱚᱦᱚᱭ ᱞᱮᱱᱟ᱾ ᱩᱞ ᱫᱚ ᱡᱚᱛᱚ ᱜᱮᱠᱚ ᱵᱟᱧᱪᱟᱣ ᱠᱟᱱᱟ ᱟᱨ ᱡᱚᱜ ᱠᱟᱱ ᱜᱮᱭᱟ᱾ ᱱᱚᱜᱼᱚ ᱱᱚᱣᱟ ᱠᱚ ᱚᱱᱛᱮ ᱟᱠᱚ ᱯᱷᱟᱫᱟ ᱞᱟᱹᱠᱛᱤᱜ ᱠᱟᱱᱟ, ᱦᱟᱯᱮ ᱴᱟᱭᱤᱢ ᱠᱚ ᱧᱟᱢ ᱠᱟᱛᱮ ᱱᱟᱜ ᱯᱷᱟᱫᱟ ᱠᱟᱜ ᱦᱩᱭᱩᱜᱼᱟ᱾ ᱱᱮ ᱤᱱᱟᱹᱜ ᱜᱮ ᱩᱞ ᱫᱟᱨᱮ, ᱢᱮᱨᱟᱞ ᱫᱟᱨᱮ ᱟᱨ ᱜᱷᱟᱱᱴᱟᱲ ᱫᱟᱨᱮ ᱛᱟᱵᱚᱱ ᱱᱚᱰᱮ ᱫᱚ ᱵᱟᱧᱪᱟᱣ ᱠᱟᱱᱟ᱾ ᱚᱱᱠᱟ ᱫᱚ ᱩᱞ ᱫᱟᱨᱮ ᱠᱚ, ᱪᱤᱠᱩ ᱫᱟᱨᱮ ᱠᱚ ᱟᱹᱰᱤᱜᱟᱱ ᱨᱚᱦᱚᱭ ᱞᱮᱱᱟ, ᱚᱱᱟ ᱠᱚᱫᱚ ᱜᱚᱡ ᱮᱱᱟ ᱛᱟᱵᱚᱱ᱾ ᱟᱫᱷᱟᱱ ᱠᱚᱫᱚ ᱠᱩᱢᱵᱽᱲᱩ ᱠᱮᱜᱼᱟ ᱠᱚ᱾ ᱫᱮᱞᱟ ᱵᱚᱱ ᱱᱮᱠᱥᱴ ᱱᱤᱛᱚᱜ ᱫᱚ ᱵᱟᱲᱜᱮ ᱨᱮᱱᱟᱜ ᱫᱟᱨᱮ ᱵᱚᱱ ᱧᱮᱞᱟ᱾ ᱜᱟᱛᱮ ᱠᱚ, ᱱᱚᱣᱟ ᱫᱚ ᱱᱟᱦᱟᱜ ᱚᱲᱟᱜ ᱵᱟᱲᱜᱮ ᱛᱟᱵᱚᱱ᱾ ᱚᱲᱟᱜ ᱵᱟᱲᱜᱮ ᱨᱮ ᱱᱚᱣᱟ ᱫᱚ ᱰᱟᱹᱲᱤᱢᱵᱚ ᱫᱟᱨᱮ ᱡᱚ ᱠᱟᱱᱟ ᱛᱟᱵᱚᱱ᱾ ᱟᱨ ᱱᱚᱣᱟ ᱠᱚᱫᱚ ᱞᱮᱢᱵᱩ ᱫᱟᱨᱮ ᱱᱟᱦᱟᱜ ᱛᱟᱵᱚᱱ᱾ ᱞᱮᱢᱵᱩ ᱫᱟᱨᱮ ᱱᱚᱣᱟ ᱡᱚ ᱫᱚ ᱡᱚᱜ ᱠᱟᱱᱟ, ᱩᱱᱟᱹᱜ ᱩᱛᱟᱹᱨ ᱵᱟᱭ ᱡᱚᱜ ᱠᱟᱱᱟ᱾ ᱥᱯᱨᱮ ᱧᱚᱜ ᱞᱟᱹᱠᱛᱤᱜᱼᱟ ᱠᱚ ᱞᱟᱹᱭᱮᱜᱼᱟ᱾ ᱚᱱᱟ ᱠᱚ ᱥᱟᱠᱟᱢ ᱠᱚ ᱩᱱᱟᱹᱜ ᱪᱮᱦᱨᱟ ᱵᱟᱭ ᱥᱟᱜᱮᱱᱚᱜ ᱠᱟᱱᱟ, ᱤᱭᱟᱹ ᱠᱚ ᱯᱚᱠᱚ ᱠᱚᱠᱚ ᱡᱚᱢᱮᱜᱼᱟ, ᱟᱫᱚ ᱥᱯᱨᱮ ᱧᱚᱜ ᱦᱩᱭᱩᱜᱼᱟ᱾ ᱟᱨ ᱵᱟᱦᱟ ᱴᱟᱭᱤᱢ ᱨᱮ ᱥᱯᱨᱮ ᱞᱮᱠᱷᱟᱱ ᱡᱚ ᱵᱮᱥᱮ ᱥᱟᱵᱟ ᱠᱚ ᱢᱮᱱᱟ᱾ ᱡᱚ ᱫᱚ ᱚᱵᱚᱥᱥᱳᱭ ᱡᱚᱜ ᱠᱟᱱ ᱜᱮᱭᱟ, ᱥᱯᱨᱮ ᱧᱚᱜ ᱞᱮᱠᱷᱟᱱ ᱱᱤᱭᱟᱹ ᱫᱷᱟᱣ ᱫᱚ ᱱᱟᱜ ᱵᱷᱟᱹᱜᱤ ᱡᱚᱜᱼᱟ᱾ ᱟᱨ ᱥᱯᱨᱮ ᱪᱮᱥᱴᱟ ᱦᱩᱭᱩᱜᱼᱟ ᱱᱤᱭᱟᱹ ᱫᱷᱟᱣ ᱱᱟᱜ ᱵᱟᱦᱟᱜ ᱚᱱᱟ ᱴᱟᱭᱤᱢ ᱨᱮ᱾ ᱟᱨ ᱱᱚᱜᱼᱚ ᱱᱚᱝᱠᱟ ᱢᱟᱨᱟᱝ ᱢᱟᱨᱟᱝ ᱜᱮ ᱞᱟᱴᱟᱜ ᱠᱟᱱᱟ, ᱢᱮᱱᱠᱷᱟᱱ ᱩᱱᱟᱹᱜ ᱵᱟᱭ ᱡᱚᱜ ᱠᱟᱱᱟ᱾ ᱢᱤᱫ ᱫᱷᱟᱣ ᱫᱚ, ᱢᱟᱲᱟᱝ ᱫᱷᱟᱣ ᱫᱚ ᱡᱚ ᱧᱚᱜ ᱞᱮᱱᱟ, ᱱᱤᱭᱟᱹ ᱫᱷᱟᱣ ᱫᱚ ᱟᱹᱰᱤ ᱠᱚᱢ ᱜᱮᱭᱟ᱾ ᱚᱱᱠᱟ ᱛᱟᱞᱟ ᱛᱟᱞᱟ ᱨᱮ ᱢᱤᱫᱴᱟᱝ ᱢᱤᱫᱴᱟᱝ ᱡᱚ ᱠᱟᱱᱟ᱾ ᱟᱨ ᱥᱯᱨᱮ ᱦᱩᱭᱩᱜᱼᱟ ᱱᱟᱦᱟᱜ᱾ ᱚᱱᱟ ᱠᱚᱨᱮ ᱢᱤᱫᱴᱟᱝ ᱵᱟᱨᱭᱟ ᱚᱱᱠᱟ ᱫᱚ ᱡᱚᱢ ᱞᱟᱹᱜᱤᱫ ᱞᱮᱠᱟ ᱫᱚ ᱡᱚ ᱠᱟᱱᱟ ᱠᱚ᱾